ᱜᱟᱛᱮ ᱠᱚᱜᱮ ᱥᱟᱱᱟᱢ ᱠᱚᱜᱮ ᱥᱮᱛᱟᱜ ᱡᱚᱦᱟᱨ᱾ ᱟᱨ ᱱᱚᱜᱼᱚᱭ ᱛᱮᱦᱮᱧ ᱟᱞᱮ ᱵᱷᱟᱞᱩᱠᱯᱩᱝ ᱞᱮ ᱪᱟᱞᱟᱜ ᱠᱟᱱᱟ, ᱡᱟᱦᱟᱸ ᱫᱚ ᱚᱨᱩᱱᱟᱪᱚᱞ ᱨᱮ ᱦᱮᱱᱟᱜᱼᱟ, ᱚᱱᱟ ᱯᱤᱠᱱᱤᱠ ᱥᱠᱩᱞ ᱥᱴᱟᱯ ᱠᱷᱚᱱ ᱞᱮ ᱪᱟᱞᱟᱜ ᱠᱟᱱᱟ ᱯᱤᱠᱱᱤᱠ᱾ ᱟᱨ ᱱᱚᱜᱼᱚᱭ ᱜᱟᱹᱰᱤ ᱥᱩᱨ ᱨᱮᱧ ᱥᱮᱴᱮᱨ ᱠᱟᱱᱟ, ᱚᱱᱟ ᱦᱟᱸᱜ ᱤᱧ ᱧᱮᱞ ᱦᱚᱪᱚ ᱵᱚᱱᱟ᱾ ᱦᱳᱭ ᱦᱟᱸᱜ ᱱᱤᱛᱚᱜ ᱜᱟᱹᱰᱤ ᱨᱮᱧ ᱫᱮᱡᱚᱜ ᱠᱟᱱᱟ, ᱜᱟᱹᱰᱤ ᱧᱮᱞ ᱟᱯᱮ ᱦᱟᱸᱜ᱾ ᱱᱚᱜᱼᱚᱭ ᱟᱨ ᱛᱮ ᱪᱟᱞᱟᱜ ᱟᱞᱮ ᱦᱟᱸᱜ, ᱚᱱᱟᱧ ᱩᱫᱩᱜ ᱟᱵᱚᱱᱟ᱾ ᱱᱚᱜᱼᱚᱭ ᱟᱞᱮ ᱯᱷᱟᱭᱱᱟᱞᱤ ᱵᱷᱟᱞᱩᱠᱯᱩᱝ ᱞᱮ ᱥᱮᱴᱮᱨ ᱮᱱᱟ, ᱱᱚᱜᱼᱚᱭ ᱯᱤᱠᱱᱤᱠ ᱯᱞᱮᱥ ᱨᱮ᱾ ᱟᱨ ᱚᱱᱟᱧ ᱧᱮᱞ ᱦᱚᱪᱚ ᱵᱚᱱᱟ ᱦᱟᱸᱜ, ᱪᱮᱫ ᱞᱮᱠᱟ ᱱᱚᱜᱼᱚᱭ ᱜᱟᱰᱟ ᱫᱟᱜ ᱨᱤᱲᱤᱢ ᱜᱮ ᱧᱮᱞᱚᱜ ᱠᱟᱱᱟ᱾ ᱱᱚᱰᱮ ᱟᱭᱢᱟ ᱦᱚᱲ ᱯᱤᱠᱱᱤᱠ ᱠᱚ ᱦᱮᱡ ᱠᱟᱱᱟ, ᱩᱱᱠᱩᱣᱟᱜ ᱤᱧ ᱧᱮᱞ ᱦᱚᱪᱚ ᱵᱚᱱᱟ᱾ ᱟᱨ ᱱᱤᱛᱚᱜ ᱞᱮ ᱥᱮᱴᱮᱨ ᱟᱠᱟᱱᱟ ᱱᱚᱜᱼᱚᱭ ᱟᱞᱮ ᱱᱚᱰᱮ ᱞᱮ᱾ ᱦᱳᱭ, ᱱᱤᱛᱚᱜ ᱫᱚ ᱤᱧ ᱫᱚ ᱱᱚᱰᱮ ᱜᱟᱰᱟ ᱟᱲᱮᱧ ᱥᱮᱴᱮᱨ ᱮᱱᱟ, ᱮᱠᱫᱚᱢ ᱜᱟᱰᱟ ᱛᱮᱫ ᱨᱮ ᱱᱚᱰᱮ᱾ ᱦᱳᱭ, ᱧᱮᱞ ᱫᱟᱲᱮᱭᱟᱜ ᱠᱟᱱᱟ, ᱮᱠᱫᱚᱢ ᱜᱟᱰᱟ ᱫᱟᱜ ᱟᱹᱰᱤ ᱟᱸᱴ ᱟᱹᱛᱩᱜ ᱠᱟᱱᱟ᱾ ᱱᱚᱰᱮ ᱥᱮᱞᱯᱷᱤᱜ ᱠᱟᱱᱟ ᱠᱚ ᱟᱹᱰᱤ ᱟᱸᱴ, ᱮᱠᱫᱚᱢ ᱠᱚ ᱦᱮᱡ ᱠᱟᱱᱟ ᱦᱟᱱᱛᱮ ᱱᱟᱛᱮ ᱠᱷᱚᱱ᱾ ᱱᱚᱜᱼᱚᱭ ᱱᱚᱣᱟ ᱚᱠᱟᱴᱟᱜ ᱜᱟᱰᱟ ᱨᱮᱞᱮ ᱥᱮᱴᱮᱨ ᱠᱟᱱ, ᱱᱚᱣᱟ ᱨᱮᱱᱟᱜ ᱧᱩᱛᱩᱢ ᱫᱚ ᱠᱟᱢᱮᱝ ᱨᱤᱵᱷᱟᱨ ᱠᱟᱱᱟ, ᱠᱟᱢᱮᱝ ᱨᱤᱵᱷᱟᱨ᱾ ᱚᱱᱟ ᱯᱮ ᱧᱮᱞ ᱫᱟᱲᱮᱭᱟᱜᱼᱟ, ᱧᱮᱧᱮᱞ ᱰᱷᱮᱨ ᱛᱮᱜᱮ ᱛᱟᱦᱮᱱ ᱯᱮ᱾ ᱵᱮᱠ ᱠᱮᱢᱮᱨᱟ ᱨᱮ ᱦᱟᱸᱜ ᱤᱧ ᱩᱫᱩᱜᱟ ᱱᱚᱣᱟ ᱧᱮᱞ᱾ ᱟᱞᱮ ᱴᱷᱮᱱ ᱫᱚ ᱦᱟᱱᱮ ᱦᱟᱸᱰᱮ ᱦᱟᱸᱜ ᱠᱚ ᱛᱮᱭᱟᱨ ᱮᱫᱟ, ᱩᱱᱠᱩ ᱥᱟᱦᱟᱱ ᱱᱤᱛᱚᱜ ᱠᱚ ᱤᱭᱟᱹ ᱵᱟᱲᱟᱭᱮᱫᱟ᱾ ᱥᱟᱹᱛ ᱞᱮᱠᱷᱟᱡ ᱦᱟᱸᱜ ᱤᱧ ᱧᱮᱞ ᱦᱚᱪᱚ ᱵᱚᱱᱟ, ᱧᱮᱧᱮᱞ ᱵᱮᱫ ᱨᱮ ᱛᱟᱦᱮᱱ ᱯᱮ᱾ ᱦᱳᱭ, ᱱᱤᱛᱚᱜ ᱫᱚ ᱪᱟ ᱠᱚ ᱧᱩᱭᱮᱫ ᱛᱟᱞᱮᱭᱟ, ᱚᱱᱮ ᱚᱱᱟ ᱠᱚᱨᱮ ᱦᱮᱱᱟᱜ ᱠᱚᱣᱟ ᱠᱚ᱾ ᱪᱟ ᱫᱚ ᱵᱤᱞᱤ ᱦᱮᱱᱟᱜᱼᱟ, ᱠᱚᱢᱞᱟ ᱦᱮᱱᱟᱜᱼᱟ ᱟᱨ ᱱᱚᱜᱼᱚᱭ ᱪᱟ᱾ ᱱᱚᱜᱼᱚᱭ ᱦᱟᱸᱜ ᱱᱚᱰᱮᱱᱟᱜ ᱯᱤᱠᱱᱤᱠ ᱯᱞᱮᱥ ᱤᱧ ᱧᱮᱞ ᱦᱚᱪᱚᱭᱮᱫ ᱵᱚᱱᱟ᱾ ᱱᱚᱰᱮ ᱦᱟᱸᱜ ᱵᱮᱠ ᱠᱮᱢᱮᱨᱟ ᱛᱮᱧ ᱩᱫᱩᱜᱟ, ᱟᱹᱰᱤ ᱫᱚ ᱵᱟᱝ ᱞᱟᱹᱴᱩᱣᱟ, ᱮᱱ ᱨᱮᱦᱚᱸ ᱱᱚᱰᱮ ᱡᱚᱛᱷᱮᱥᱴᱚ ᱠᱚ ᱦᱮᱡ ᱠᱟᱱᱟ᱾ ᱵᱟᱥ 20-25ᱴᱤ ᱜᱟᱱ ᱦᱮᱱᱟᱜᱼᱟ ᱱᱚᱰᱮ, ᱟᱨ ᱠᱟᱹᱴᱤᱡ ᱜᱟᱹᱰᱤ ᱦᱮᱱᱟᱜᱼᱟ᱾ ᱟᱫᱚ ᱧᱮᱧᱮᱞ ᱵᱷᱮᱫ ᱨᱮᱜᱮ ᱦᱟᱸᱜ ᱛᱟᱦᱮᱱ ᱯᱮ ᱵᱷᱤᱰᱤᱭᱳ ᱱᱚᱛᱮ᱾ ᱱᱚᱜᱼᱚ ᱱᱚᱛᱮ ᱱᱤᱛᱚᱜ ᱫᱚ ᱜᱟᱰᱟ ᱥᱮᱫ ᱤᱧ ᱦᱮᱡ ᱠᱟᱱᱟ ᱫᱟᱬᱟᱱ᱾ ᱱᱚᱜᱼᱚ ᱱᱚᱛᱮ ᱦᱚᱸ᱾ ᱦᱟᱱᱮ ᱦᱟᱱᱛᱮ ᱤᱧ ᱧᱮᱞ ᱦᱚᱪᱚ ᱵᱚᱱᱟ ᱵᱮᱠ ᱠᱮᱢᱮᱨᱟ ᱛᱮ, ᱦᱟᱱᱛᱮ ᱵᱩᱨᱩ ᱠᱚ ᱢᱚᱡᱽ ᱜᱮ ᱧᱮᱞᱚᱜ ᱠᱟᱱᱟ ᱧᱮᱞ ᱫᱚ᱾ ᱟᱫᱚ ᱧᱮᱧᱮᱞ ᱯᱮ ᱨᱮᱜᱮ ᱦᱟᱱᱛᱮ ᱯᱮ ᱵᱮᱠ ᱠᱮᱢᱮᱨᱟ ᱛᱮ ᱤᱭᱟᱹ᱾ ᱱᱚᱸᱰᱮ ᱦᱚᱸᱜᱼᱚᱭ ᱜᱟᱰᱟ ᱞᱤᱧ ᱦᱮᱡ ᱠᱟᱱᱟ᱾ ᱟᱫᱚ ᱦᱟᱸᱜ ᱱᱤᱛᱚᱜ ᱤᱧ ᱪᱟᱞᱟᱜᱼᱟ ᱦᱟᱸᱰᱮ ᱦᱟᱸᱜ, ᱯᱟᱥᱮᱡ ᱤᱥᱤᱱᱚᱜ ᱠᱟᱱᱟ ᱥᱮ ᱪᱮᱫ ᱞᱮᱠᱟᱜ ᱠᱟᱱᱟ, ᱚᱱᱟ ᱠᱚᱧ ᱧᱮᱞᱟ᱾ ᱟᱨ ᱦᱚᱸᱜᱼᱚᱭ ᱱᱚᱸᱰᱮᱱᱟᱜ ᱥᱤᱱᱟᱨᱤ ᱫᱚ ᱟᱹᱰᱤ ᱰᱷᱮᱨ ᱫᱚ ᱵᱟᱹᱱᱩᱜᱼᱟ, ᱮᱱ ᱨᱮᱦᱚᱸ ᱡᱮ ᱦᱮᱱᱟᱜᱼᱟ᱾ ᱦᱚᱸᱜᱼᱚᱭ ᱧᱮᱞ᱾ ᱱᱚᱣᱟ ᱫᱚ ᱠᱟᱢᱮᱝ ᱜᱟᱰᱟ ᱠᱟᱱᱟ, ᱟᱨ ᱚᱠᱟᱴᱟᱜ ᱫᱚ ᱤᱭᱟᱹ ᱵᱷᱟᱞᱩᱠᱯᱩᱝ ᱨᱮᱞᱮ ᱦᱮᱡ ᱠᱟᱱᱟ, ᱚᱱᱟ ᱯᱤᱠᱱᱤᱠ ᱯᱞᱮᱥ ᱠᱟᱱᱟ᱾ ᱟᱨ ᱦᱟᱱᱛᱮ ᱟᱞᱮᱭᱟᱜ ᱯᱤᱠᱱᱤᱠ ᱠᱷᱚᱱ ᱫᱚ ᱟᱹᱰᱤ ᱯᱷᱟᱨᱟᱠ ᱤᱧ ᱦᱮᱡ ᱠᱟᱱᱟ᱾ ᱱᱚᱸᱰᱮ ᱫᱚ ᱯᱷᱟᱨᱟᱠ ᱟᱹᱰᱤ ᱡᱤᱞᱤᱧ ᱨᱮ ᱦᱮᱱᱟᱜᱼᱟ, ᱯᱟᱥᱮᱡ 10 ᱢᱤᱱᱤᱴ ᱜᱟᱱ ᱦᱩᱭᱩᱜ ᱠᱟᱱᱟ ᱛᱟᱲᱟᱢ ᱛᱮ᱾ ᱱᱚᱸᱰᱮ ᱫᱚ ᱱᱚᱜᱼᱚᱭ ᱧᱮᱞ ᱢᱮ, ᱠᱷᱟᱹᱞᱤ ᱫᱷᱤᱨᱤ ᱟᱨ ᱫᱷᱤᱨᱤ, ᱦᱟᱱᱛᱮ ᱜᱟᱰᱟ ᱦᱮᱱᱟᱜᱼᱟ, ᱱᱟᱛᱮ ᱫᱚ ᱮᱠᱮᱱ ᱫᱷᱤᱨᱤ, ᱮᱠᱮᱱ ᱫᱷᱤᱨᱤ ᱦᱮᱱᱟᱜᱼᱟ ᱱᱚᱸᱰᱮ ᱫᱚ᱾ ᱱᱚᱜᱼᱚᱭ ᱠᱟᱹᱴᱤᱡ ᱥᱟᱵᱚᱫᱷᱟᱱ ᱪᱟᱞᱟᱜ ᱦᱩᱭᱩᱜᱼᱟ ᱦᱟᱸᱜ, ᱵᱟᱠᱷᱟᱡ ᱫᱷᱤᱨᱤ ᱨᱮ ᱛᱚᱦᱚᱫ᱾ ᱟᱨ ᱱᱤᱛᱚᱜ ᱫᱚ ᱟᱹᱰᱤ ᱟᱸᱴᱮ ᱥᱤᱛᱩᱝ ᱠᱟᱫᱟ᱾ ᱱᱚᱜᱼᱚᱭ ᱱᱚᱸᱰᱮ ᱞᱮ ᱦᱮᱡ ᱠᱟᱱᱟ ᱫᱟᱬᱟᱱ᱾ ᱟᱹᱰᱤ ᱪᱮᱛᱟᱱ ᱞᱤᱧ ᱦᱮᱡ ᱠᱟᱱᱟ ᱵᱟᱨ ᱦᱚᱲ᱾ ᱮᱠᱮᱱ ᱜᱟᱰᱟ ᱠᱟᱱᱟ ᱱᱚᱸᱰᱮ ᱫᱚ᱾ ᱱᱚᱜᱼᱚᱭ ᱜᱟᱰᱟ ᱟᱨ ᱟᱹᱰᱤ ᱨᱟᱸᱜᱟᱣ ᱥᱤᱛᱩᱝ ᱠᱟᱫᱟ ᱚᱱᱛᱮ ᱫᱚ᱾ ᱱᱚᱜᱼᱚᱭ ᱱᱤᱛᱚᱜ ᱯᱤᱠᱱᱤᱠ ᱯᱞᱮᱥ ᱨᱮᱧ ᱧᱮᱞ ᱦᱚᱪᱚᱭᱮᱫ ᱵᱚᱱᱟ, ᱛᱤᱱᱟᱹᱜ ᱰᱷᱮᱨ ᱜᱟᱹᱰᱤ ᱦᱮᱡ ᱠᱟᱱᱟ, ᱚᱠᱟ ᱠᱚᱨᱮᱱ ᱠᱚ ᱦᱮᱡ ᱠᱟᱱᱟ᱾ ᱠᱩᱞᱤ ᱫᱚ ᱵᱟᱹᱧ ᱠᱩᱞᱤ ᱠᱚᱣᱟ, ᱮᱱᱨᱮᱦᱚᱸᱧ ᱧᱮᱞ ᱦᱚᱪᱚ ᱵᱚᱱᱟ ᱠᱷᱟᱹᱞᱤ ᱵᱷᱤᱰᱤᱭᱳ ᱛᱮ, ᱧᱮᱧᱮᱞ ᱵᱷᱮᱫ ᱨᱮᱜᱮ ᱛᱟᱦᱮᱱ ᱯᱮ᱾ ᱱᱚᱜᱼᱚᱭ ᱟᱹᱰᱤ ᱰᱷᱮᱨ ᱠᱚ ᱡᱚᱢᱟᱣ ᱠᱟᱱᱟ ᱱᱚᱰᱮ᱾ ᱱᱚᱜᱼᱚᱭ ᱜᱟᱹᱰᱤ ᱫᱚ ᱱᱚᱰᱮ ᱟᱹᱰᱤ ᱮᱵᱮᱞᱮᱵᱮᱞ᱾ ᱱᱚᱜᱼᱚᱭ ᱱᱚᱛᱮ ᱯᱷᱮᱰᱚᱜ ᱠᱟᱱᱟ, ᱱᱚᱣᱟ ᱠᱚᱨᱮ ᱟᱹᱰᱤ ᱰᱷᱮᱨ ᱦᱮᱱᱟᱜ ᱠᱚᱣᱟ, ᱧᱮᱞ ᱦᱚᱪᱚ ᱵᱚᱱᱟ ᱱᱤᱛᱚᱜ᱾ ᱱᱚᱜᱼᱚᱭ ᱱᱚᱣᱟ ᱠᱚᱨᱮ ᱫᱚ ᱯᱮᱨᱮᱡ ᱦᱮᱱᱟᱜ᱾ ᱢᱮᱱᱟᱜ ᱠᱚᱣᱟ ᱦᱚᱲ ᱱᱚᱣᱟ ᱠᱚᱨᱮ, ᱦᱚᱸᱜᱼᱚᱭ ᱯᱮ ᱧᱮᱞ ᱫᱟᱲᱮᱭᱟᱠᱚ ᱠᱟᱱᱟ᱾ ᱮᱠᱫᱚᱢ ᱱᱤᱛᱚᱜ ᱫᱚ ᱠᱷᱟᱥ ᱟᱞᱮ ᱞᱮ ᱦᱤᱡᱩᱜ ᱥᱚᱢᱚᱭ ᱫᱚ ᱦᱚᱲ ᱜᱮ ᱵᱟᱠᱚ ᱛᱟᱦᱮᱸ ᱠᱟᱱᱟ, ᱱᱤᱛᱚᱜ ᱫᱚ ᱯᱩᱨᱟᱹ ᱠᱚ ᱯᱮᱨᱮᱡ ᱮᱱᱟ ᱱᱚᱣᱟ ᱠᱚᱨᱮ ᱫᱚ ᱮᱠᱫᱚᱢ᱾ ᱯᱮᱨᱮᱡ ᱦᱮᱱᱟᱜ ᱠᱚᱣᱟ ᱡᱚᱛᱚ ᱦᱚᱲ ᱫᱚ ᱦᱟᱸᱜ ᱵᱟᱹᱧ ᱵᱷᱤᱰᱤᱭᱳᱭᱮᱫ ᱠᱚᱣᱟ, ᱮᱱᱛᱮ ᱛᱤᱱᱟᱹᱜ ᱤᱧ ᱫᱟᱲᱮᱭᱟᱜ ᱠᱟᱱᱟ ᱤᱱᱟᱹᱜ ᱤᱧ ᱵᱷᱤᱰᱤᱭᱳ ᱠᱚᱣᱟ᱾ ᱦᱟᱱᱛᱮ ᱱᱚᱰᱮ ᱦᱚᱸ ᱫᱷᱤᱨᱤ ᱟᱹᱰᱤ ᱞᱟᱹᱴᱩ᱾ ᱵᱟᱠᱷᱨᱟ ᱦᱟᱸᱜ ᱛᱮᱭᱟᱨ ᱠᱚ ᱱᱚᱰᱮ ᱦᱮᱱᱟᱜ ᱠᱚᱣᱟ, ᱱᱚᱰᱮ ᱠᱚ ᱛᱮᱭᱟᱨ ᱫᱟ, ᱱᱟᱦᱟᱜ ᱤᱧ ᱧᱮᱞ ᱦᱚᱪᱚ ᱵᱚᱱᱟ ᱚᱸᱰᱮ ᱱᱚᱰᱮ ᱪᱮᱫ ᱠᱚᱠᱚ ᱛᱮᱭᱟᱨ ᱫᱟ, ᱚᱱᱟ ᱧᱮᱧᱮᱞ ᱵᱷᱮᱫ ᱨᱮ ᱦᱟᱸᱜ ᱛᱟᱦᱮᱱ ᱯᱮ᱾ ᱱᱩᱠᱩ ᱠᱚ ᱵᱮᱱᱟᱣ ᱫᱟ ᱟᱞᱮ ᱨᱮᱱ ᱦᱟᱸᱜ, ᱱᱩᱠᱩ ᱫᱚᱠᱚ ᱫᱟᱹᱞ ᱠᱚᱠᱚ ᱤᱥᱤᱱ ᱠᱟᱫᱟ ᱱᱚᱰᱮ ᱫᱚ, ᱟᱨ ᱚᱸᱰᱮ ᱛᱮᱭᱟᱨ ᱦᱟᱸᱜ ᱦᱩᱭᱩᱜ ᱠᱟᱱᱟ᱾ ᱚᱸᱰᱮ ᱡᱤᱞ ᱠᱚ ᱠᱷᱟᱫᱽᱞᱮ ᱠᱟᱫᱟ ᱛᱷᱚᱲᱟ ᱜᱟᱱ᱾ ᱥᱮ ᱟᱨᱦᱚᱸ ᱦᱮᱱᱟᱜ ᱠᱚᱣᱟ ᱦᱟᱱᱛᱮ ᱱᱟᱛᱮ᱾ ᱟᱹᱰᱤ ᱡᱤᱞᱤᱧ ᱦᱟᱹᱵᱤᱡ, ᱟᱫᱚ ᱤᱱᱟᱹᱜ ᱡᱤᱞᱤᱧ ᱵᱟᱹᱧ ᱪᱟᱞᱟᱜᱼᱟ᱾ ᱱᱚᱰᱮ ᱮᱱᱛᱮ ᱚᱠᱟ ᱨᱮᱞᱮ ᱦᱮᱡ ᱟᱠᱟᱱ ᱯᱤᱠᱱᱤᱠ, ᱚᱸᱰᱮ ᱢᱟ ᱟᱹᱰᱤ ᱰᱷᱮᱨ ᱦᱚᱲ ᱦᱮᱱᱟᱜ ᱠᱚᱣᱟ, ᱟᱫᱚ ᱡᱚᱛᱚ ᱦᱚᱲ ᱫᱚ ᱩᱫᱩᱜ ᱥᱚᱢᱵᱷᱚᱵ ᱵᱟᱝ ᱠᱟᱱᱟ᱾ ᱮᱱ ᱨᱮᱦᱚᱸ ᱡᱟᱧ ᱩᱫᱩᱜ ᱟᱠᱟᱫ ᱠᱚ ᱩᱱᱠᱩ ᱧᱮᱞ ᱠᱚᱯᱮ᱾ ᱱᱤᱛᱚᱜ ᱫᱚ ᱱᱚᱜᱼᱚᱭ ᱜᱟᱰᱟ ᱠᱷᱚᱱ ᱫᱚᱧ ᱨᱟᱠᱟᱵ ᱮᱱᱟ, ᱟᱫᱚ ᱦᱟᱱᱛᱮ ᱜᱷᱩᱴᱩ ᱥᱮᱫ ᱤᱧ ᱧᱮᱞ ᱦᱚᱪᱚ ᱵᱚᱱᱟ ᱛᱤᱱᱟᱹᱜ ᱦᱟᱸᱜ ᱦᱮᱱᱟᱜ ᱠᱚᱣᱟ ᱦᱟᱱᱛᱮ ᱜᱷᱩᱴᱩ ᱥᱮᱫ ᱨᱮ᱾ ᱱᱚᱜᱼᱚᱭ ᱜᱷᱩᱴᱩ ᱥᱮᱫ ᱨᱮᱵᱚᱱ ᱧᱮᱞ ᱞᱮᱠᱚ ᱠᱷᱟᱡ ᱱᱚᱸᱰᱮ ᱦᱚᱸ ᱯᱮᱨᱮᱡ, ᱜᱷᱩᱴᱩ ᱨᱮᱦᱚᱸ ᱦᱮᱱᱟᱜ ᱠᱚᱣᱟ ᱟᱹᱰᱤ ᱰᱷᱮᱨ ᱜᱮ ᱮᱠᱫᱚᱢ᱾ ᱱᱚᱸᱰᱮ ᱫᱚᱧ ᱫᱟᱬᱟᱭᱮᱫᱟ ᱱᱤᱛᱚᱜ ᱮᱠᱫᱚᱢ, ᱚᱱᱛᱮ ᱱᱚᱛᱮ ᱧᱮᱧᱮᱞᱤᱧ ᱦᱮᱡ ᱠᱟᱱᱟ᱾ ᱟᱫᱚ ᱱᱚᱸᱰᱮ ᱫᱚ ᱡᱟᱭᱜᱟ ᱟᱹᱰᱤ ᱟᱸᱴ ᱱᱮᱸᱰᱮ ᱞᱟᱹᱜᱤᱫ ᱫᱚ ᱱᱚᱣᱟ ᱫᱚ ᱟᱹᱰᱤ ᱯᱷᱮᱢᱟᱥ ᱡᱟᱭᱜᱟ ᱠᱟᱱᱟ ᱮᱠᱫᱚᱢ᱾ ᱱᱚᱣᱟ ᱵᱷᱟᱞᱩᱠᱯᱩᱝ ᱨᱮ ᱚᱠᱟᱴᱟᱜ ᱫᱚ ᱠᱟᱢᱮᱝ ᱨᱤᱵᱷᱟᱨ ᱠᱟᱱᱟ, ᱱᱚᱸᱰᱮ ᱞᱮ ᱦᱮᱡ ᱠᱟᱱᱟ᱾ ᱟᱨ ᱟᱹᱰᱤ ᱵᱷᱤᱲ ᱱᱚᱛᱮᱱᱟᱜ ᱫᱚ ᱯᱟᱥᱮᱡ ᱯᱤᱠᱱᱤᱠ ᱯᱞᱮᱥ ᱱᱤᱭᱟᱹ ᱤᱭᱟᱹᱛᱮ ᱟᱹᱰᱤ ᱵᱷᱤᱲ ᱠᱚ ᱦᱮᱡ ᱠᱟᱱᱟ ᱱᱚᱸᱰᱮ ᱫᱚ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱮᱠᱫᱚᱢ ᱟᱹᱰᱤ ᱰᱷᱮᱨ ᱠᱚ ᱦᱮᱡ ᱠᱟᱱᱟ, ᱜᱟᱹᱰᱤ ᱦᱚᱸ ᱱᱤᱨᱛᱷᱚᱠ ᱠᱟᱱᱟ ᱮᱠᱫᱚᱢ ᱱᱚᱸᱰᱮ ᱯᱮᱨᱮᱡ᱾ ᱱᱚᱜᱼᱚᱭ ᱦᱟᱸᱜ ᱱᱤᱛᱚᱜ ᱟᱞᱮᱭᱟᱜ ᱫᱟᱠᱟ ᱤᱥᱤᱱ ᱮᱱᱟ, ᱟᱫᱚ ᱫᱟᱠᱟ ᱡᱚᱢ ᱤᱧ ᱪᱟᱞᱟᱜ ᱠᱟᱱᱟ᱾ ᱱᱚᱜᱼᱚᱭ ᱧᱮᱧᱮᱞ ᱵᱷᱮᱫ ᱨᱮ ᱪᱮᱫ ᱠᱚ ᱩᱛᱩ ᱟᱠᱟᱫ ᱛᱟᱞᱮᱭᱟ ᱚᱱᱟᱧ ᱧᱮᱞ ᱦᱚᱪᱚ ᱵᱚᱱᱟ᱾ ᱧᱮᱧᱮᱞ ᱵᱷᱮᱫ ᱨᱮᱜᱮ ᱦᱟᱸᱜ ᱛᱟᱦᱮᱱ ᱯᱮ᱾ ᱦᱳᱭ, ᱱᱚᱰᱮ ᱫᱚ ᱦᱟᱸᱜ ᱫᱟᱠᱟ ᱡᱚᱢ ᱠᱚ ᱮᱦᱚᱵ ᱮᱱ ᱛᱟᱞᱮᱭᱟ᱾ ᱟᱨ ᱱᱤᱛᱚᱜ ᱦᱟᱸᱜ ᱤᱧ ᱦᱚᱸᱧ ᱡᱚᱢᱟ᱾ ᱱᱚᱰᱮ ᱪᱮᱫ ᱠᱚᱞᱮ ᱛᱮᱭᱟᱨ ᱠᱟᱫᱟ ᱚᱱᱟ ᱧᱮᱧᱮᱞ ᱵᱷᱮᱫ ᱨᱮᱜᱮ ᱛᱟᱦᱮᱱ᱾ ᱱᱚᱰᱮ ᱟᱞᱮ ᱨᱮᱱ ᱥᱴᱟᱯ ᱠᱚ ᱡᱚᱢ ᱮᱫᱟ, ᱱᱤᱛᱚᱜ ᱦᱟᱸᱜ ᱠᱚ ᱡᱚᱢ ᱮᱫᱟ, ᱟᱫᱚ ᱡᱚᱛᱚ ᱠᱚᱲᱟ ᱪᱮᱫ ᱠᱚ ᱡᱚᱢ ᱮᱫᱟ᱾ ᱟᱨ ᱤᱧ ᱦᱟᱸᱜ ᱱᱤᱛᱚᱜ ᱤᱧ ᱫᱩᱲᱩᱵᱚᱜ ᱞᱟᱹᱜᱤᱫ ᱫᱟᱠᱟ ᱡᱚᱢ᱾ ᱫᱮ ᱢᱟᱭᱱᱟ ᱠᱚ᱾ ᱢᱮᱨᱚᱢ ᱡᱤᱞ ᱟᱨ ᱤᱭᱟᱹ ᱦᱟᱹᱠᱩ ᱦᱮᱱᱟᱜᱼᱟ᱾ ᱟᱨ ᱱᱚᱰᱮ ᱥᱟᱞᱟᱫ ᱦᱮᱱᱟᱜᱼᱟ, ᱯᱟᱯᱚᱲ ᱦᱮᱱᱟᱜᱼᱟ᱾ এই আলু আনা কাম অলপমান আছে, লাগিলে নিজে নিজে লৈ যাব। খাবে, খাব নেকি? ᱯᱷᱟᱭᱱᱟᱞᱤ ᱟᱞᱮ ᱞᱮ ᱡᱚᱢ ᱠᱮᱫᱟ᱾ ᱱᱤᱛᱚᱜ ᱫᱚ ᱱᱚᱜᱼᱚᱭ ᱟᱞᱮ ᱨᱮᱱ ᱥᱴᱟᱯ ᱠᱚᱠᱚ ᱮᱱᱮᱡᱚᱜ ᱠᱟᱱᱟ᱾ ᱦᱳᱭ, ᱱᱤᱛᱚᱜ ᱫᱚᱞᱮ ᱡᱚᱢ ᱵᱷᱟᱜᱟᱣ ᱮᱱᱟ, ᱟᱞᱮ ᱦᱚᱸ ᱱᱚᱜᱼᱚᱭ ᱠᱚ ᱮᱱᱮᱡᱚᱜ ᱠᱟᱱ ᱛᱟᱞᱮᱭᱟ᱾ ᱯᱤᱠᱱᱤᱠ ᱨᱮᱱᱟᱜ ᱱᱚᱜᱼᱚᱭ ᱮᱱᱮᱡ᱾ ᱦᱳᱭ, ᱯᱷᱟᱭᱱᱟᱞᱤ ᱟᱞᱮ ᱫᱚ ᱱᱤᱛᱚᱜ ᱞᱮ ᱡᱚᱢ ᱥᱟᱹᱛ ᱠᱮᱫᱟ ᱟᱨ ᱱᱤᱛᱚᱜ ᱫᱚᱞᱮ ᱢᱚᱦᱰᱟᱜ ᱞᱟᱹᱜᱤᱫ ᱦᱟᱸᱜ ᱜᱟᱹᱰᱤ ᱥᱩᱨ ᱞᱮ ᱦᱮᱡ ᱮᱱᱟ᱾ ᱟᱹᱰᱤ ᱜᱷᱟᱹᱲᱤᱡ ᱞᱮ ᱛᱟᱦᱮᱸᱭᱮᱱᱟ ᱟᱞᱮ ᱫᱚ ᱡᱚᱢ ᱥᱟᱹᱛ ᱠᱟᱛᱮ᱾ ᱦᱳᱭ, ᱱᱤᱛᱚᱜ ᱞᱮ ᱦᱮᱡ ᱮᱱᱟ᱾ ᱟᱫᱚ ᱢᱟ ᱟᱨᱦᱚᱸ ᱢᱚᱦᱰᱟᱜ ᱥᱚᱢᱚᱭ ᱤᱧ ᱵᱷᱤᱰᱤᱭᱳᱭᱟ ᱦᱟᱸᱜ, ᱚᱱᱟ ᱧᱮᱞ ᱛᱮᱜᱮ ᱛᱟᱦᱮᱱ᱾ ᱦᱳᱭ, ᱱᱤᱛᱚᱜ ᱫᱚᱞᱮ ᱯᱤᱠᱱᱤᱠ ᱵᱷᱟᱜᱟᱣᱱᱟ ᱟᱨ ᱱᱚᱜᱼᱚᱭ ᱵᱟᱥ ᱨᱮᱞᱮ ᱫᱮᱡᱚᱜ ᱞᱟᱹᱜᱤᱫ ᱱᱤᱛᱚᱜ ᱫᱚ᱾ ᱟᱞᱮ ᱫᱮᱡᱚᱜ ᱠᱟᱱᱟ᱾ ᱟᱨ ᱜᱟᱹᱰᱤ ᱨᱮᱞᱮ ᱫᱩᱲᱩᱵ ᱮᱱᱟ ᱱᱤᱛᱚᱜ ᱫᱚ᱾ ᱱᱚᱜᱼᱚᱭ ᱱᱤᱛᱚᱜ ᱦᱟᱸᱜ ᱞᱮ ᱢᱚᱦᱰᱟᱜᱼᱟ᱾